ᱯᱷᱨᱮᱱᱰᱥ, ᱤᱧᱟᱹᱜ ᱥᱟᱱᱛᱟᱲᱤ ᱵᱞᱚᱜ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚᱭ ᱱᱤᱛᱚᱜ ᱢᱩᱠᱚᱢ ᱜᱷᱟᱴ ᱥᱮᱱ ᱪᱟᱞᱟᱣ ᱦᱩᱭᱩᱜ ᱞᱟᱹᱜᱤᱫ᱾ ᱱᱤᱛᱚᱜ ᱵᱟᱡᱟᱜ ᱠᱟᱱᱟ 5ᱴᱟ᱾ ᱛᱚ ᱟᱹᱰᱤ ᱜᱟᱱ ᱜᱮ ᱟᱹᱭᱩᱵ ᱜᱚᱫ ᱮᱱᱟ, ᱡᱚᱛᱚ ᱜᱮᱠᱚ ᱵᱟᱲᱟᱭ ᱜᱮᱭᱟ ᱥᱩᱨ ᱨᱮᱱ ᱦᱚᱲ ᱫᱚᱠᱚ ᱛᱟᱭᱚᱢᱚᱜ ᱜᱮᱭᱟ᱾ ᱛᱚ ᱱᱚᱜᱼᱚᱭ ᱱᱤᱛᱚᱜ ᱪᱟᱞᱟᱣ ᱦᱩᱭᱩᱜ ᱞᱟᱹᱜᱤᱫᱼᱟ᱾ ᱛᱚ ᱪᱚᱞᱚ, ᱪᱮᱠᱟ ᱠᱚ ᱦᱚᱲ ᱠᱟᱱᱟ ᱧᱮᱞ ᱦᱩᱭᱩᱜᱼᱟ ᱱᱤᱭᱟᱹ ᱫᱷᱟᱣ᱾ ᱱᱚᱜᱼᱚᱭ ᱱᱤᱛᱚᱜ ᱥᱮᱴᱮᱨ ᱦᱩᱭᱱᱟ ᱟᱨ ᱢᱚᱴᱟᱢᱩᱴᱤ ᱵᱷᱟᱜᱮ ᱜᱮᱠᱚ ᱦᱚᱲ ᱠᱟᱱᱟ, ᱡᱟ ᱜᱟᱹᱰᱤ ᱠᱚ ᱧᱮᱞ ᱠᱟᱛᱮ ᱵᱩᱡᱷᱟᱹᱜ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ ᱛᱤᱱᱟᱹᱜ ᱜᱟᱱ ᱜᱟᱹᱰᱤ, ᱦᱮᱸ, ᱮᱢᱟᱫᱤᱧ᱾ ᱪᱚᱞᱚ, ᱪᱮᱠᱟ ᱠᱚ ᱮᱱᱮᱡᱟ, ᱵᱟᱠᱷᱟᱱ ᱱᱤᱛᱚᱜ ᱱᱟᱦᱟᱜ ᱠᱚ ᱢᱩᱪᱟᱹᱫ ᱩᱛᱟᱹᱨᱟ᱾ ᱟᱨ 5ᱴᱟ ᱵᱟᱡᱟᱜ ᱠᱟᱱᱟ, 5ᱴᱟ, 5:30 ᱤᱱᱠᱟᱹ ᱵᱟᱡᱟᱜ ᱠᱟᱱᱟ᱾ ᱛᱚ ᱪᱚᱞᱚ᱾ ম্যানেজমেন্ট এবং কন্ট্রোল করা, এটা শুধু আমাদের একার পক্ষে সম্ভব নয়, এটা আপনাদের অবদান অনেক আছে। বিগত মেলা দেখা হয়ে গেল? হ্যাঁ? আন্তরিক সমর্থন এবং সহযোগিতার হাত বাড়িয়েছেন, তাই নদিয়া 24 পরগনা মাঝি বারোয়ারা এই কৃতজ্ঞতা জানাচ্ছে আপনাদের সকলকে অশেষ অশেষ। ᱱᱤᱛᱚᱜ ᱵᱚᱞᱚ ᱦᱩᱭᱩᱜ, ᱱᱚᱜᱼᱚᱭ ᱱᱤᱛᱚᱜ ᱞᱤᱧ ᱵᱚᱞᱚᱱ ᱠᱟᱱᱟ᱾ ᱵᱟᱲᱟᱭ ᱜᱮᱭᱟ ᱯᱮ ᱛᱚ, ᱥᱩᱨ ᱨᱮᱱ ᱦᱚᱲ ᱫᱚᱠᱚ ᱞᱮᱴᱚᱜ ᱜᱮᱭᱟ᱾ ᱛᱚ ᱱᱤᱛᱚᱜ ᱵᱚᱞᱚ ᱦᱩᱭᱩᱜ ᱠᱟᱱᱟ᱾ ᱵᱷᱟᱜᱮ ᱠᱚ ᱦᱚᱲ ᱠᱟᱱᱟ᱾ ᱞᱟᱦᱟ ᱵᱟᱨ ᱠᱷᱚᱱᱟᱜ ᱫᱚ ᱱᱤᱭᱟᱹ ᱵᱟᱨ ᱫᱚᱠᱚ ᱦᱚᱲ ᱞᱟᱦᱟ ᱵᱟᱨ ᱫᱚ ᱮᱱᱮᱡ ᱵᱟᱝ ᱛᱟᱦᱮᱸ ᱠᱟᱱ ᱠᱷᱟᱹᱛᱤᱨ ᱛᱮ, ᱢᱟᱱᱮ, ᱩᱱᱟᱹᱜ ᱵᱟᱠᱚ ᱦᱚᱲ ᱠᱟᱱᱟ᱾ ᱱᱤᱭᱟᱹ ᱫᱷᱟᱣ ᱫᱚ ᱮᱱᱮᱡ ᱦᱩᱭᱩᱜ ᱠᱟᱱᱟ, ᱚᱱᱟᱛᱮ ᱦᱚᱲ ᱡᱟᱹᱥᱛᱤ᱾ ᱟᱨ ᱮᱱᱮᱡ ᱵᱟᱠᱷᱟᱱ ᱪᱮᱠᱟ ᱵᱩᱡᱷᱟᱹᱜᱼᱟ ᱥᱮ? ᱱᱚᱜᱼᱚᱭ ᱜᱚᱝᱜᱟ ᱜᱷᱟᱴ ᱨᱮ ᱢᱚᱱᱫᱤᱨ᱾ ᱱᱤᱭᱟᱹ ᱵᱟᱨ ᱫᱚ ᱢᱚᱱᱫᱤᱨ ᱠᱚᱠᱚ ᱡᱩᱛ ᱟᱠᱟᱫᱼᱟ ᱵᱮᱥ᱾ ᱵᱟᱝ, ᱢᱚᱱᱫᱤᱨ ᱠᱚᱠᱚ ᱡᱩᱛ ᱟᱠᱟᱫᱼᱟ ᱜᱚᱝᱜᱟ ᱜᱷᱟᱴ ᱨᱮ᱾ ᱱᱚᱜᱼᱚᱭ ᱢᱚᱱᱫᱤᱨ, ᱠᱟᱞᱤ ᱢᱚᱱᱫᱤᱨ ᱢᱮᱱᱟᱜᱼᱟ᱾ ᱜᱚᱝᱜᱟ ᱜᱷᱟᱴ ᱠᱟᱱᱟ ᱟᱨ ᱱᱚᱰᱮ ᱜᱮ, ᱱᱚᱣᱟ ᱢᱟᱴᱷ ᱨᱮᱜᱮ ᱦᱩᱭᱩᱜ ᱜᱮᱭᱟ᱾ ᱞᱟᱦᱟ ᱵᱟᱨ ᱠᱳᱨᱳᱱᱟ ᱦᱚᱛᱮᱡ ᱛᱮ ᱵᱟᱝ ᱦᱩᱭ ᱠᱟᱱᱟ ᱢᱤᱫ ᱵᱟᱨ ᱵᱚᱪᱷᱚᱨ᱾ ᱚᱱᱟ ᱯᱚᱨᱮ ᱱᱤᱭᱟᱹ ᱵᱚᱪᱷᱚᱨ ᱟᱨᱚ ᱯᱳᱭᱞᱳ ᱦᱩᱭᱱᱟ᱾ ᱱᱚᱰᱮ ᱫᱚ ᱜᱚᱴᱟ ᱠᱚ ᱯᱮᱨᱮᱡᱚᱜ ᱜᱮᱭᱟ᱾ ᱟᱫᱚ ᱱᱤᱛᱚᱜ ᱫᱚ ᱡᱮᱦᱮᱛᱩ ᱥᱚᱢᱚᱭ ᱵᱤᱞᱚᱢ ᱠᱟᱱᱟ, ᱯᱟᱨᱚᱢ ᱜᱚᱫ ᱠᱟᱱᱟ, ᱢᱟᱡᱟᱱ ᱜᱚᱫ ᱠᱟᱱᱟ, ᱥᱟᱺᱜᱤᱧ ᱨᱮᱱ ᱦᱚᱲ ᱠᱚᱫᱚ ᱟᱫᱚ ᱡᱷᱚᱛᱚ ᱠᱚ ᱪᱟᱞᱟᱜᱼᱟ᱾ ᱦᱟᱯᱮ, ᱦᱟᱯᱮ᱾ ᱫᱚᱠᱟᱱ ᱠᱚ ᱵᱟᱹᱭᱥᱟᱹᱣ᱾ ᱪᱚᱱᱫᱚᱨ ᱴᱩᱰᱩ᱾ ᱥᱚᱨᱚᱥᱚᱛᱤ ᱴᱩᱰᱩ᱾ ᱦᱮᱡ ᱦᱩᱭ ᱠᱟᱱᱟ᱾ ᱟᱹᱰᱤ ᱡᱳᱨ ᱨᱟᱹᱥᱠᱟᱹᱭᱟ ᱠᱚ, ᱮᱱᱮᱡ ᱫᱟᱠᱚ᱾ ᱦᱟᱱᱟ ᱫᱷᱟᱨᱮ ᱨᱮᱱᱟᱜ ᱵᱚᱸᱜᱟ ᱯᱟᱥᱟ ᱠᱟᱹᱢᱤ ᱠᱚᱫᱚ ᱦᱩᱭ ᱢᱩᱪᱟᱹᱫ ᱟᱠᱟᱱᱟ᱾ ᱦᱟᱛᱟᱣ ᱦᱩᱭᱩᱜ ᱠᱟᱱᱟ ᱠᱟᱹᱴᱤᱡ᱾ ᱩᱯᱨᱩᱢ ᱩᱯᱨᱩᱢ ᱚᱱᱚᱞᱤᱭᱟᱹ ᱠᱚ ᱢᱮᱱᱟᱜ ᱠᱚᱣᱟ, ᱟᱞᱮ ᱜᱟᱛᱮ ᱜᱤᱫᱽᱨᱟᱹ ᱚᱱᱚᱞᱤᱭᱟᱹ ᱠᱚ ᱢᱮᱱᱟᱜ ᱠᱚᱣᱟ, ᱛᱟᱭ ᱦᱟᱛᱟᱣ ᱦᱩᱭᱱᱟ᱾ ᱫᱮᱠᱷᱟ ᱡᱟᱠ ᱪᱮᱫ ᱞᱮᱠᱟ ᱦᱩᱭ ᱠᱟᱱᱟ᱾ ᱪᱚᱞᱚ᱾ ᱚᱠᱚᱭ? ᱠᱟᱞᱤᱯᱚᱫᱚ ᱦᱮᱢᱵᱨᱚᱢᱟᱜ ᱠᱟᱞᱤᱯᱚᱫᱚ ᱦᱮᱢᱵᱨᱚᱢᱟᱜ ᱥᱮᱨᱮᱧ ᱚᱞ ᱠᱟᱜᱼᱟ ᱢᱚᱬᱮ ᱦᱚᱲᱟᱜ, ᱟᱨ ᱵᱟᱵᱞᱩ ᱥᱚᱨᱮᱱᱟᱜ ᱥᱮᱨᱮᱧ ᱢᱮᱱᱟᱜᱼᱟ, ᱦᱚᱲ ᱥᱮᱨᱮᱧ᱾ ᱵᱟᱵᱞᱩ ᱢᱩᱨᱢᱩ ᱠᱟᱱᱟᱭ᱾ ᱦᱚᱲ ᱥᱮᱨᱮᱧ ᱟᱨ ᱱᱚᱣᱟ ᱵᱷᱟᱥᱟ, ᱟᱹᱫᱤᱵᱟᱹᱥᱤ ᱵᱷᱟᱥᱟ᱾ ᱱᱚᱜᱼᱚᱭ ᱱᱚᱰᱮ ᱚᱯᱷᱤᱥ, ᱠᱚᱢᱤᱴᱤ ᱚᱯᱷᱤᱥ ᱠᱟᱜᱼᱟ ᱠᱚ ᱞᱟᱦᱟ ᱵᱚᱪᱷᱚᱨ ᱨᱮ᱾ ᱢᱟᱹᱡᱷᱤ ᱯᱟᱨᱜᱟᱱᱟ ᱚᱯᱷᱤᱥ᱾ ᱪᱚᱞᱚ᱾ ᱟᱵᱚᱨᱮᱱ ᱢᱟᱹᱡᱷᱤ ᱯᱩᱨᱩᱫᱷᱩᱞ ᱠᱚ ᱱᱚᱰᱮ ᱢᱮᱱᱟᱜ ᱠᱚᱣᱟ᱾ ᱠᱟᱹᱢᱤ ᱠᱚ ᱡᱚᱛᱚ ᱨᱟᱠᱟᱵ ᱦᱩᱭᱱᱟ, ᱵᱚᱦᱮᱞ ᱠᱟᱹᱢᱤ ᱠᱚᱫᱚ ᱡᱚᱛᱚ ᱢᱩᱪᱟᱹᱫ ᱮᱱᱟ᱾ ᱱᱤᱭᱟᱹ ᱵᱟᱨ ᱫᱚ ᱵᱮᱥ ᱜᱷᱟᱴ ᱠᱚᱠᱚ ᱤᱭᱟᱹ ᱟᱠᱟᱫᱼᱟ, ᱛᱚᱞ ᱟᱠᱟᱫᱼᱟ ᱠᱚ ᱱᱚᱰᱮ᱾ ᱵᱷᱟᱜᱮ ᱵᱩᱡᱷᱟᱹᱣ, ᱵᱷᱟᱜᱮ ᱠᱚ ᱠᱟᱭᱫᱟ ᱟᱠᱟᱫᱼᱟ᱾ ᱪᱚ ᱯᱷᱟᱸᱠᱟᱭᱮᱱᱟ ᱟᱫᱚ ᱢᱟᱴᱷ᱾ ᱥᱚᱢᱚᱭ ᱦᱚᱸ ᱯᱟᱨᱚᱢ ᱮᱱᱟ, ᱯᱷᱟᱸᱠᱟ ᱦᱚᱸ ᱯᱷᱟᱸᱠᱟᱭᱮᱱᱟ᱾ ᱞᱟᱦᱟ ᱵᱟᱨ ᱞᱮᱠᱟ ᱱᱤᱭᱟᱹ ᱵᱟᱨ ᱦᱚᱸ ᱢᱮᱞᱟ ᱫᱚ ᱵᱟᱹᱭᱥᱟᱹᱣ ᱠᱟᱱᱟ᱾ ᱞᱟᱦᱟ ᱵᱟᱨ ᱫᱚ ᱢᱮᱞᱟ ᱫᱚ ᱛᱟᱦᱮᱸ ᱠᱟᱱᱟ, ᱛᱟᱭ ᱛᱚ? ᱢᱮᱞᱟ ᱛᱟᱦᱮᱸ ᱠᱟᱱᱟ, ᱠᱤᱱᱛᱩ ᱮᱱᱮᱡ ᱫᱚ ᱵᱟᱝ᱾ ᱦᱳᱭ, ᱢᱮᱞᱟ ᱛᱟᱦᱮᱸ ᱠᱟᱱᱟ, ᱮᱱᱮᱡ ᱠᱚᱫᱚ ᱵᱟᱝ ᱦᱩᱭᱩᱜ ᱠᱟᱱ ᱛᱟᱦᱮᱸᱫ᱾ ᱱᱤᱭᱟᱹ ᱯᱨᱚᱛᱤᱵᱟᱨ ᱞᱮᱠᱟᱜᱮ ᱢᱮᱞᱟ ᱵᱟᱹᱭᱥᱟᱹᱣ ᱠᱟᱱᱟ᱾ ᱱᱤᱭᱟᱹ ᱵᱟᱨ ᱫᱚ ᱢᱚᱱᱮ ᱦᱩᱭᱩᱜ ᱠᱟᱱᱟ ᱟᱨᱚ ᱰᱷᱮᱨ ᱠᱚ ᱦᱮᱡ ᱟᱠᱟᱱᱟ᱾ ᱟᱨᱚ ᱰᱷᱮᱨ ᱦᱚᱲ ᱜᱮ ᱵᱟᱠᱚ ᱵᱟᱲᱟᱭᱟ᱾ ᱦᱳᱭ᱾ ᱠᱚᱣᱟ᱾ ᱱᱚᱣᱟ ᱛᱚ ᱯᱟᱨᱢᱟᱱᱮᱱᱴ ᱱᱚᱰᱮ ᱠᱚ ᱵᱟᱹᱭᱥᱟᱹᱣ ᱩᱛᱟᱹᱨ ᱟᱠᱟᱫᱼᱟ᱾ ᱚᱱᱟ ᱫᱚ ᱯᱳᱣᱨᱚᱥᱚᱵᱷᱟ ᱠᱷᱚᱱᱟᱜ ᱠᱚ ᱮᱢ ᱟᱠᱟᱫᱼᱟ ᱯᱟᱨᱢᱟᱱᱮᱱᱴ ᱜᱤᱫᱽᱨᱟᱹ ᱠᱚ ᱞᱟᱹᱜᱤᱫ᱾ ᱵᱷᱟᱞᱮ ᱠᱚ ᱫᱩᱲᱩᱵ ᱠᱟᱱᱟ, ᱟᱹᱰᱤ ᱠᱤᱪᱷᱩ ᱡᱷᱚᱛᱚ ᱠᱤᱪᱷᱩ ᱜᱮ ᱢᱮᱱᱟᱜᱼᱟ᱾ ᱜᱤᱫᱽᱨᱟᱹ ᱠᱷᱮᱞᱱᱟ ᱠᱷᱚᱱᱟᱜ, ᱡᱚᱢᱟᱜ ᱠᱷᱚᱱᱟᱜ, ᱯᱷᱩᱪᱠᱟᱹ ᱠᱷᱚᱱᱟᱜ, ᱪᱟᱣᱢᱤᱱ ᱠᱷᱚᱱᱟᱜ ᱟᱨ ᱪᱮᱫ, ᱡᱷᱚᱛᱚ ᱜᱮ ᱢᱮᱱᱟᱜᱼᱟ᱾